ᱞᱩᱜᱩ ᱵᱩᱨᱩ ᱠᱷᱚᱱ ᱨᱩᱣᱟᱹᱲ ᱠᱟᱱ ᱵᱟᱥ ᱯᱟᱞᱴᱤᱭᱮᱱᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱟᱹᱰᱤ ᱫᱩᱠ ᱠᱷᱚᱵᱚᱨ ᱞᱟᱹᱜᱤᱫ ᱤᱧ ᱦᱮᱡ ᱟᱠᱟᱱᱟ, ᱡᱟᱦᱟᱸ ᱫᱚ ᱢᱤᱫᱴᱮᱱ ᱞᱩᱜᱩ ᱵᱩᱨᱩ ᱠᱷᱚᱱ ᱨᱩᱣᱟᱹᱲ ᱚᱠᱛᱚ ᱨᱮ ᱢᱤᱫᱴᱮᱱ ᱵᱟᱥ ᱯᱟᱞᱴᱤᱭᱮᱱᱟ ᱟᱨ ᱚᱱᱟᱨᱮ ᱢᱤᱫ ᱦᱚᱲᱮ ᱵᱚᱸᱜᱟ ᱛᱟᱞᱟᱭᱮᱱᱟ᱾ ᱚᱠᱚᱭ ᱠᱟᱱᱟᱭ ᱟᱨ ᱚᱠᱟ ᱨᱮᱱᱟᱜ ᱵᱟᱥ ᱛᱟᱦᱮᱸ ᱞᱮᱱᱟ, ᱪᱮᱫ ᱞᱮᱠᱟᱨᱮ ᱯᱟᱞᱴᱤᱭᱮᱱᱟ, ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ ᱢᱮᱱᱟᱜᱼᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱞᱩᱜᱩ ᱵᱩᱨᱩ ᱫᱷᱚᱨᱚᱢ ᱜᱟᱲ, ᱡᱟᱦᱟᱸ ᱫᱚ ᱞᱩᱜᱩ ᱵᱩᱨᱩ ᱜᱷᱟᱱᱴᱟ ᱵᱟᱲᱤ, ᱟᱭᱢᱟ ᱜᱟᱱ ᱞᱟᱠᱷᱚ ᱞᱟᱠᱷᱚ ᱨᱮ ᱦᱚᱲ ᱠᱚ ᱯᱳᱸᱣᱪᱷᱟᱣ ᱞᱮᱱ ᱛᱟᱵᱚᱱᱟ᱾ ᱟᱨ ᱚᱱᱠᱟ ᱜᱮ ᱯᱚᱴᱠᱟ ᱠᱷᱚᱱ ᱦᱚᱸ ᱟᱵᱚᱣᱟᱜ ᱞᱩᱜᱩ ᱵᱩᱨᱩ ᱜᱷᱟᱱᱴᱟ ᱵᱟᱲᱤ ᱠᱚ ᱯᱳᱸᱣᱪᱷᱟᱣ ᱞᱮᱱᱟ ᱢᱤᱫᱴᱮᱱ ᱵᱟᱥ ᱛᱮ᱾ ᱥᱟᱱᱟᱢᱟᱜ ᱯᱩᱡᱟᱹ ᱯᱟᱴ ᱥᱟᱱᱟᱢᱟᱜ ᱴᱷᱤᱠ ᱴᱷᱟᱠ ᱜᱮ ᱦᱩᱭᱱᱟ᱾ ᱨᱩᱣᱟᱹᱲ ᱠᱟᱱ ᱛᱟᱦᱮᱱ ᱠᱚ ᱟᱨ ᱨᱟᱡᱽᱨᱟᱯᱯᱟ ᱟᱥᱯᱟᱥ ᱨᱮ ᱚᱱᱟ ᱵᱟᱥ ᱫᱚ ᱯᱟᱞᱴᱤᱭᱮᱱᱟ᱾ ᱛᱚ ᱪᱮᱫ ᱞᱮᱠᱟᱨᱮ ᱯᱟᱞᱴᱤᱭᱮᱱᱟ ᱜᱟᱛᱮ ᱠᱚ, ᱱᱚᱣᱟ ᱫᱚ ᱟᱵᱚ ᱡᱚᱛᱚ ᱦᱚᱲ ᱵᱟᱵᱚᱱ ᱞᱟᱹᱭ ᱫᱟᱲᱮᱭᱟᱜ ᱠᱮᱭᱟ, ᱪᱮᱫᱟᱜ ᱥᱮ ᱟᱵᱚᱣᱟᱜ ᱥᱚᱪ ᱠᱷᱚᱱ ᱫᱚ ᱵᱟᱦᱟᱨ ᱜᱮᱭᱟ᱾ ᱚᱱᱟ ᱫᱚ ᱰᱨᱟᱭᱵᱷᱟᱨᱟᱜ ᱯᱷᱚᱞᱴ ᱦᱩᱭ ᱫᱟᱲᱮᱭᱟᱜᱼᱟ᱾ ᱡᱟᱦᱟᱸᱴᱟᱜ ᱫᱷᱚᱨᱚᱢ ᱜᱟᱲ ᱨᱮ ᱯᱩᱡᱟᱹ ᱯᱟᱴ ᱨᱮ ᱚᱱᱟ ᱠᱚᱫᱚ ᱠᱳᱭ ᱵᱷᱤ ᱫᱤᱠᱠᱟᱛ ᱵᱟᱹᱱᱩᱜᱼᱟ, ᱪᱮᱫᱟᱜ ᱥᱮ ᱚᱸᱰᱮ ᱫᱚ ᱪᱮᱫ ᱦᱚᱸ ᱜᱷᱚᱴᱱᱟ ᱵᱟᱝ ᱜᱷᱟᱴᱟᱣ ᱠᱟᱱᱟ᱾ ᱚᱱᱠᱟ ᱫᱚ ᱟᱭᱢᱟ ᱦᱚᱲ ᱟᱞᱚᱯᱮ ᱥᱚᱪ ᱛᱟᱵᱚᱱᱟ ᱠᱤ ᱡᱟᱦᱟᱸ ᱞᱮᱠᱟᱱᱟᱜ ᱵᱟᱹᱲᱤᱡ ᱚᱸᱰᱮ ᱜᱮ ᱯᱩᱡᱟᱹ ᱯᱟᱴ ᱦᱩᱭᱱᱟ, ᱚᱱᱟᱛᱮ ᱱᱚᱝᱠᱟ ᱫᱚ ᱦᱩᱭ ᱠᱟᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱛᱚ ᱱᱚᱣᱟ ᱮᱠᱥᱤᱰᱮᱱᱴ ᱨᱮ ᱡᱟᱦᱟᱸᱭ ᱵᱚᱸᱜᱟ ᱛᱟᱞᱟᱭᱮᱱ ᱛᱟᱵᱚᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱳᱱᱟᱞᱤ ᱴᱩᱰᱩ, ᱡᱟᱦᱟᱸ ᱫᱚ 24 ᱵᱚᱨᱥ ᱨᱮᱱ ᱠᱚ ᱞᱟᱹᱭᱫᱟ᱾ ᱟᱨ ᱱᱩᱠᱩ ᱡᱟᱦᱟᱸ ᱛᱤᱱᱟᱹᱜ ᱦᱚᱲ ᱱᱚᱣᱟ ᱵᱟᱥ ᱨᱮᱠᱚ ᱛᱟᱦᱮᱸ ᱞᱮᱱᱟ, ᱡᱚᱛᱚ ᱜᱮᱠᱚ ᱜᱷᱟᱭᱮᱞ ᱠᱟᱱᱟ᱾ 40ᱴᱤ ᱠᱷᱚᱱ ᱡᱟᱫᱟ ᱦᱚᱲ ᱠᱚ ᱜᱷᱟᱭᱮᱞ ᱠᱟᱱᱟ᱾ ᱟᱨ ᱱᱩᱠᱩ ᱡᱚᱛᱚ ᱦᱚᱲ ᱥᱛᱷᱟᱱᱤᱭᱚ ᱯᱨᱚᱥᱟᱥᱚᱱ ᱠᱮ ᱢᱚᱫᱚᱫ ᱛᱮ ᱦᱚᱥᱯᱤᱴᱟᱞ ᱠᱚ ᱯᱳᱸᱣᱪᱷᱟᱣ ᱟᱠᱟᱫ ᱠᱚᱣᱟ, ᱡᱟᱦᱟᱸ ᱫᱚ ᱚᱸᱰᱮ ᱩᱱᱠᱩᱣᱟᱜ ᱴᱨᱤᱴᱢᱮᱱᱴ ᱪᱟᱞᱟᱜ ᱠᱟᱱᱟ᱾ ᱪᱮᱫᱟᱜ ᱥᱮ ᱱᱚᱝᱠᱟᱱ ᱴᱟᱭᱤᱢ ᱨᱮᱫᱚ ᱯᱨᱚᱥᱟᱥᱚᱱ ᱭᱟ ᱛᱚ ᱟᱥᱯᱟᱥ ᱨᱮᱱ ᱦᱚᱲ ᱜᱮᱠᱚ ᱢᱚᱫᱚᱫ ᱫᱟᱲᱮᱭᱟᱠᱚᱣᱟ᱾ ᱟᱨ ᱚᱱᱟ ᱵᱟᱥ ᱡᱮ ᱛᱟᱦᱮᱸ ᱞᱮᱱᱟ, ᱵᱟᱥ ᱨᱮ ᱟᱭᱢᱟ ᱦᱚᱲ ᱠᱚ ᱛᱟᱦᱮᱸ ᱞᱮᱱᱟ, ᱢᱮᱱ ᱫᱟᱲᱮᱭᱟᱜᱼᱟ ᱵᱚᱱ ᱢᱤᱫᱴᱮᱡ ᱵᱟᱥ ᱨᱮ ᱯᱮᱨᱮᱡ ᱦᱚᱲ ᱠᱚ ᱛᱟᱦᱮᱸ ᱞᱮᱱᱟ᱾ ᱟᱵ ᱱᱚᱣᱟ ᱨᱮᱫᱚ ᱡᱟᱦᱟᱸ ᱛᱟᱨ ᱤᱧᱟᱹᱜ ᱚᱯᱤᱱᱤᱭᱚᱱ ᱮ ᱢᱮᱱᱫᱟ, ᱤᱧᱟᱹᱜ ᱫᱤᱢᱟᱜᱽ ᱮ ᱢᱮᱱᱫᱟ ᱠᱤ ᱱᱚᱣᱟ ᱨᱮᱫᱚ ᱰᱨᱟᱭᱵᱷᱟᱨᱟᱜ ᱯᱷᱚᱞᱴ ᱜᱮ ᱛᱟᱦᱮᱸ ᱞᱮᱱᱟ᱾ ᱪᱮᱫᱟᱜ ᱥᱮ ᱰᱨᱟᱭᱵᱷᱟᱨᱟᱜ ᱠᱚᱱᱴᱨᱳᱞ ᱨᱮᱜᱮ ᱯᱩᱨᱟᱹ ᱵᱟᱥ ᱨᱮᱱ ᱦᱚᱲ ᱠᱚ ᱛᱟᱦᱮᱸ ᱞᱮᱱᱟ᱾ ᱡᱟᱦᱟᱸ ᱛᱤᱱᱟᱹᱜ ᱵᱟᱥ ᱨᱮ ᱥᱟᱣᱟᱨ ᱦᱚᱲ ᱠᱚ ᱛᱟᱦᱮᱸ ᱞᱮᱱᱟ, ᱡᱚᱛᱚ ᱜᱮ ᱰᱨᱟᱭᱵᱷᱟᱨᱟᱜ ᱠᱚᱱᱴᱨᱳᱞ ᱨᱮᱵᱚᱱ ᱛᱟᱦᱮᱱ ᱠᱟᱱᱟ᱾ ᱩᱱᱤᱭᱟᱜ ᱛᱤᱨᱮ ᱟᱵᱚᱣᱟᱜ ᱡᱤᱱᱫᱮᱜᱤ ᱢᱮᱱᱟᱜᱼᱟ ᱠᱤ ᱩᱱᱤ ᱪᱮᱫ ᱞᱮᱠᱟᱭ ᱟᱵᱚᱭ ᱵᱟᱧᱪᱟᱣ ᱫᱟᱲᱮᱭᱟᱵᱚᱱᱟ ᱥᱮ ᱥᱟᱹᱦᱤ ᱥᱟᱞᱟᱢᱟᱛ ᱟᱵᱚᱣᱟᱜ ᱢᱚᱛᱞᱚᱵ ᱴᱨᱟᱵᱷᱮᱞᱟᱨ ᱯᱩᱨᱟᱹᱣ ᱫᱟᱲᱮᱭᱟᱵᱚᱱᱟ, ᱟᱵᱚᱣᱟᱜ ᱴᱨᱤᱯ ᱮ ᱯᱩᱨᱟᱹᱣ ᱫᱟᱲᱮᱭᱟᱜᱼᱟ᱾ ᱛᱚ ᱱᱚᱣᱟ ᱨᱮᱫᱚ ᱡᱟᱦᱟᱸ ᱛᱟᱨ ᱡᱟᱫᱟᱛᱟᱨ ᱤᱧ ᱥᱚᱪ ᱮᱫᱟ ᱠᱤ ᱰᱨᱟᱭᱵᱷᱟᱨᱟᱜ ᱯᱷᱚᱞᱴ ᱜᱮ ᱦᱩᱭ ᱫᱟᱲᱮᱭᱟᱜᱼᱟ᱾ ᱦᱳ ᱥᱟᱠᱛᱟ ᱦᱮ ᱩᱱᱤ ᱳᱵᱷᱟᱨ ᱥᱯᱤᱰ ᱮᱫ ᱛᱟᱦᱮᱸ, ᱦᱳ ᱥᱟᱠᱛᱟ ᱦᱮ ᱩᱱᱤ ᱳᱵᱷᱟᱨᱴᱮᱠ ᱮᱫ ᱛᱟᱦᱮᱸ, ᱭᱟ ᱛᱚ ᱱᱚᱣᱟ ᱦᱚᱸ ᱦᱩᱭ ᱫᱟᱲᱮᱭᱟᱜᱼᱟ ᱠᱤ ᱩᱱᱤ ᱡᱟᱹᱯᱤᱫ ᱮᱫ ᱛᱟᱦᱮᱱᱟ, ᱭᱟ ᱛᱚ ᱡᱟᱦᱟᱸ ᱞᱮᱠᱟᱭ ᱢᱤᱥᱴᱮᱠ ᱠᱮᱫᱟ, ᱟᱨ ᱚᱱᱟ ᱢᱤᱥᱴᱮᱠ ᱠᱮ ᱠᱟᱨᱚᱱ ᱛᱮᱜᱮ ᱱᱩᱱ ᱢᱟᱨᱟᱝ ᱜᱷᱚᱴᱱᱟ ᱜᱷᱟᱴᱟᱣ ᱮᱱᱟ᱾ 40 ᱴᱷᱤᱠ ᱠᱷᱚᱱ ᱡᱟᱫᱟ ᱦᱚᱲ ᱠᱚ ᱜᱷᱟᱭᱮᱞ ᱪᱩᱠᱟᱹᱣ ᱠᱟᱱᱟ ᱟᱨ ᱢᱤᱫᱴᱮᱡ ᱫᱚ ᱜᱷᱚᱴᱱᱟ ᱥᱛᱷᱚᱞ ᱨᱮᱜᱮ ᱵᱚᱸᱜᱟ ᱛᱟᱞᱟᱭᱮᱱᱟᱭ᱾ ᱢᱮᱱ ᱫᱟᱲᱮᱭᱟᱜᱼᱟ ᱵᱚᱱ ᱵᱚᱥ ᱩᱱᱤ ᱪᱮᱛᱟᱱ ᱨᱮ ᱧᱩᱨ ᱮᱱᱟ ᱟᱨ ᱩᱱᱤ ᱵᱟᱥ ᱛᱮᱜᱮ ᱫᱟᱵᱟᱣ ᱮᱱᱟᱭ᱾ ᱛᱚ ᱟᱵᱚ ᱦᱚᱲᱟᱜ ᱢᱟᱵᱚᱱ ᱵᱟᱲᱟᱭ ᱜᱮᱭᱟ ᱛᱤᱱ ᱢᱟᱨᱟᱝ ᱡᱤᱣᱤ ᱛᱟᱦᱮᱱ ᱠᱟᱱᱟ᱾ ᱟᱨ ᱥᱳᱱᱟᱞᱤ ᱴᱩᱰᱩ ᱡᱟᱦᱟᱸᱭ ᱫᱚ ᱵᱚᱸᱜᱟ ᱛᱟᱞᱟᱭᱮᱱᱟ, ᱩᱱᱤ ᱞᱟᱹᱜᱤᱫ ᱵᱟᱥ ᱱᱚᱣᱟ ᱜᱮᱵᱚᱱ ᱢᱮᱱ ᱫᱟᱲᱮᱭᱟᱜᱼᱟ ᱠᱤ ᱞᱩᱜᱩ ᱵᱩᱨᱩ, ᱢᱟᱨᱟᱝ ᱵᱩᱨᱩ ᱟᱨ ᱡᱟᱦᱟᱸ ᱛᱤᱱᱟᱹᱜ ᱜᱮ ᱟᱵᱚᱨᱮᱱ ᱢᱮᱱᱟᱜ ᱠᱚᱣᱟ, ᱩᱱᱠᱩ ᱟᱠᱚᱣᱟᱜ ᱡᱟᱭᱜᱟ ᱨᱮ ᱥᱛᱷᱟᱱ ᱠᱚ ᱮᱢᱟᱭ ᱢᱟ᱾ ᱟᱨ ᱡᱚᱛᱚ ᱦᱚᱲ ᱜᱮᱵᱚᱱ ᱢᱮᱱᱟ RIP᱾ ᱟᱨ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱛᱟᱞᱟᱨᱮ ᱦᱤᱡᱩᱜ ᱠᱟᱱᱟ᱾